ᱟᱨ ᱜᱟᱛᱮ ᱠᱚ, ᱱᱚᱜᱼᱚᱭ ᱟᱪᱟᱨ ᱵᱮᱱᱟᱣ ᱞᱟᱹᱜᱤᱫ ᱨᱮᱰᱤ ᱟᱠᱟᱱᱟᱹᱧ᱾ ᱛᱚ ᱵᱷᱤᱰᱤᱭᱳ ᱠᱚ ᱢᱟᱲᱟᱝ ᱥᱮᱫ ᱛᱟᱵᱚᱱ ᱧᱮᱞ ᱯᱮ, ᱪᱮᱫ ᱞᱮᱠᱟᱧ ᱛᱮᱭᱟᱨᱮᱜᱼᱟ ᱱᱟᱦᱟᱜ᱾ ᱥᱟᱱᱟᱢ ᱜᱟᱛᱮ ᱠᱚ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱤᱧ ᱱᱤᱛᱚᱜ ᱩᱛᱩᱧ ᱪᱚᱸᱫᱟᱭ ᱞᱟᱹᱜᱤᱫ ᱱᱟᱜ, ᱛᱚ ᱜᱮᱫ ᱴᱷᱤᱠ ᱟᱠᱟᱹᱧ, ᱨᱮᱰᱤ ᱴᱷᱤᱠ ᱟᱠᱟᱹᱧ᱾ ᱟᱨ ᱪᱚᱞᱚ, ᱛᱮᱦᱮᱧ ᱵᱷᱤᱰᱤᱭᱳ ᱠᱚᱫᱚ ᱟᱹᱰᱤ ᱡᱤᱞᱤᱧ ᱜᱮᱭᱟ, ᱛᱟᱦᱮᱱᱟ ᱦᱮᱸ ᱥᱮ᱾ ᱛᱚ ᱵᱷᱤᱰᱤᱭᱳ ᱥᱮᱫ ᱢᱟᱲᱟᱝ ᱥᱮᱫ ᱧᱮᱞ ᱞᱟᱹᱜᱤᱫ ᱵᱞᱚᱜ ᱨᱮᱜᱮ ᱛᱟᱦᱮᱱ ᱯᱮ᱾ ᱛᱚ ᱱᱤᱛᱚᱜ ᱥᱮᱛᱟᱜ ᱠᱟᱹᱢᱤ ᱠᱚ ᱡᱚᱛᱚᱧ ᱪᱟᱵᱟ ᱞᱟᱹᱜᱤᱫᱼᱟ ᱦᱮᱸ ᱥᱮ, ᱟᱨ ᱯᱚᱨᱮᱛᱮ ᱚᱪᱚᱭᱮᱱᱟ᱾ ᱵᱚᱛᱚᱞ ᱵᱟᱝ ᱚᱪᱚᱜ ᱫᱟᱲᱮᱭᱟᱜ ᱠᱟᱱᱟ᱾ ᱥᱩᱱᱩᱢᱤᱧ ᱮᱢ ᱞᱟᱜᱟᱫ ᱱᱚᱣᱟ ᱨᱮ᱾ ᱛᱮᱦᱮᱧ ᱵᱮᱱᱟᱜ ᱠᱟᱱᱟ ᱨᱩᱴᱤ, ᱟᱫᱷᱟ ᱵᱮᱞᱟᱣ ᱟᱠᱟᱫᱟᱹᱧ, ᱟᱨ ᱵᱟᱹᱵᱩ ᱨᱩᱴᱤ ᱡᱚᱢ ᱞᱟᱹᱜᱤᱫ᱾ ᱟᱹᱞᱩ ᱟᱨ ᱫᱟᱹᱞᱤ ᱢᱮᱥᱟ ᱠᱟᱛᱮ ᱮᱢ ᱦᱩᱭᱩᱜ ᱠᱟᱱᱟ᱾ ᱪᱚᱞᱚ᱾ ᱠᱷᱟᱣ, ᱠᱷᱟᱣ᱾ ᱟᱨ ᱜᱟᱛᱮ ᱠᱚ, ᱱᱚᱜᱼᱚᱭ ᱱᱤᱛᱚᱜ ᱦᱮᱡ ᱟᱠᱟᱱᱟᱹᱧ ᱥᱮ ᱱᱚᱣᱟ ᱦᱚᱭᱛᱳ ᱨᱚᱦᱚᱲᱮᱱᱟ, ᱛᱚ ᱱᱚᱣᱟ ᱜᱮ ᱦᱟᱹᱨ ᱞᱟᱜᱟᱱᱤᱧ᱾ ᱟᱨ ᱢᱚᱴᱟᱢᱩᱴᱤ ᱱᱚᱣᱟ 3 ᱫᱤᱱ, ᱫᱟᱜ ᱦᱟᱴᱟᱜ ᱟᱹᱜᱩᱭ ᱢᱮ ᱫᱟ, 3 ᱫᱤᱱ ᱱᱚᱣᱟ ᱛᱟᱥᱮ ᱦᱩᱭᱱᱟ ᱦᱮᱸ ᱥᱮ᱾ ᱛᱚ ᱟᱨ ᱵᱟᱨᱥᱤᱧ ᱠᱷᱟᱱ ᱜᱮ ᱱᱚᱣᱟ ᱴᱷᱤᱠ ᱤᱭᱟᱹ ᱠᱚᱜᱼᱟ ᱱᱚᱣᱟ, ᱞᱮᱠᱤᱱ 3 ᱫᱤᱱ ᱪᱤᱠᱟᱹᱛᱮ ᱵᱤᱞᱤ ᱵᱤᱞᱤ, ᱢᱚᱛᱞᱚᱵ, ᱦᱳᱭ, ᱤᱫᱷᱟᱨ ᱠᱟ᱾ ᱪᱚᱞᱚ ᱦᱟᱹᱨ ᱟᱞᱟᱝ ᱱᱚᱣᱟ᱾ ᱫᱟ ᱦᱟᱴᱟᱜ ᱨᱮ ᱱᱤᱛᱚᱜ ᱩᱵ ᱞᱮᱜᱮ ᱥᱮ᱾ ᱱᱚᱜᱼᱚᱭ ᱛᱟᱨᱤ ᱚᱱᱠᱟ ᱫᱚ ᱵᱟᱝ ᱦᱩᱭᱩᱜ ᱠᱟᱱᱟ ᱵᱟᱵᱟ᱾ ᱪᱚᱞᱚ ᱱᱤᱛᱚᱜ ᱞᱤᱧ ᱩᱵ ᱞᱮᱜᱮ ᱱᱚᱣᱟ᱾ ᱩᱵ ᱠᱟᱹᱱᱟᱹᱧ ᱜᱮ᱾ ᱟᱨ ᱛᱟᱥᱮ ᱡᱟᱦᱟᱸᱴᱟᱜ ᱟᱨ ᱛᱤᱱᱟᱹᱜ ᱜᱟᱱ ᱦᱩᱭᱩᱜᱼᱟ? ᱯᱮᱭᱟ ᱨᱮ ᱱᱚᱜᱼᱚᱭ ᱛᱟᱥᱮ ᱞᱮᱱᱟ ᱥᱮ ᱛᱤᱱᱟᱹᱜ ᱜᱟᱱ ᱦᱩᱭᱩᱜ ᱠᱟᱱᱟ? ᱰᱷᱮᱨ ᱠᱟᱜ ᱜᱮ᱾ ᱚ, ᱢᱤᱫ ᱦᱟᱴᱟᱜ ᱦᱩᱭᱩᱜᱼᱟ ᱛᱟᱹᱞᱤᱧ᱾ ᱦᱟᱱᱮ ᱧᱩᱨ ᱠᱮᱜᱼᱟᱢ᱾ ᱫᱮ, ᱵᱟᱝ ᱫᱟᱲᱮᱭᱟᱜ ᱟᱢ ᱥᱮ᱾ ᱠᱷᱟᱡ ᱜᱮ ᱠᱷᱟᱹᱞᱤ ᱦᱚᱨᱚᱵᱚᱨᱚᱜ ᱠᱟᱱᱟ᱾ ᱪᱟᱵᱟᱭᱮᱱᱟ, ᱪᱟᱵᱟᱭᱮᱱᱟ, ᱪᱟᱵᱟᱭᱮᱱᱟ ᱡᱚᱛᱚ᱾ ᱟᱨ ᱱᱮᱜᱼᱮ ᱱᱤᱱᱟᱹᱜ ᱦᱩᱭᱱᱟ ᱱᱚᱜᱼᱚᱭ ᱛᱟᱹᱨᱤ᱾ ᱟᱨ ᱪᱚᱞᱚ ᱱᱤᱛᱚᱜ ᱫᱚ ᱱᱚᱣᱟ ᱟᱪᱟᱨ ᱵᱚᱱ ᱛᱮᱭᱟᱨᱟ ᱦᱮᱸ ᱥᱮ᱾ ᱟᱨ ᱯᱟᱞᱮᱱ ᱵᱮᱥᱤ ᱨᱚᱦᱚᱲ ᱮᱱᱟ ᱱᱚᱜᱼᱚᱭ ᱛᱟᱹᱨᱤ ᱦᱮᱸ ᱥᱮ᱾ ᱱᱚᱣᱟ ᱯᱟᱞᱮᱱ ᱥᱚᱠᱛᱚ ᱨᱚᱦᱚᱲ ᱨᱚᱦᱚᱲ ᱧᱚᱜ ᱮᱱᱟ᱾ ᱟᱨ ᱪᱤᱠᱟᱹᱛᱮ ᱵᱷᱤᱛᱤᱨ ᱥᱮ ᱵᱟᱭ ᱤᱭᱟᱹ, ᱫᱟᱜ ᱵᱮᱥ ᱴᱷᱤᱠ ᱵᱟᱭ ᱤᱭᱟᱹ ᱞᱮᱫᱼᱟ, ᱪᱤᱠᱟᱹᱛᱮ ᱠᱟᱹᱴᱤᱡ ᱵᱤᱞᱤ ᱵᱤᱞᱤ ᱥᱴᱟᱨᱴᱚᱜ ᱠᱟᱱᱟ᱾ ᱟᱨ ᱠᱟᱹᱴᱤᱡ ᱠᱷᱟᱱ ᱟᱨ ᱵᱟᱨᱥᱤᱧ ᱠᱷᱟᱱ ᱦᱚᱸ ᱵᱤᱞᱤᱜ ᱜᱮᱭᱟ᱾ ᱚ᱾ ᱪᱚᱞᱚ ᱱᱤᱛᱚᱜ ᱚᱱᱟ ᱵᱚᱨᱟ ᱛᱟᱞᱟᱝ ᱪᱚᱞᱚ ᱤᱫᱤ ᱢᱮ᱾ ᱵᱚᱨᱟ ᱤᱫᱤ ᱢᱮ, ᱪᱚᱞᱚ ᱦᱟᱴᱟᱜ ᱤᱫᱤ ᱦᱩᱭᱩᱜᱼᱟ᱾ ᱪᱚᱞᱚ, ᱤᱫᱤ ᱢᱮ, ᱤᱫᱤ ᱢᱮ᱾ ᱪᱚᱞᱚ, ᱚᱱᱠᱟ ᱜᱮ ᱤᱫᱤ ᱢᱮ᱾ ᱤᱫᱤ ᱢᱮ᱾ ᱤᱫᱤ ᱢᱮ᱾ ᱪᱚᱞᱚ, ᱤᱧ ᱪᱟᱞᱟᱜ ᱠᱟᱹᱱᱟᱹᱧ ᱤᱫᱤ ᱠᱟᱛᱮ᱾ ᱟᱨ ᱜᱟᱛᱮ ᱠᱚ, ᱱᱚᱜᱼᱚᱭ ᱢᱚᱥᱞᱟ ᱠᱚ ᱡᱚᱛᱚ ᱨᱮᱰᱤ ᱠᱮᱫ ᱱᱚᱜᱼᱚᱭ ᱥᱟᱨᱥᱚ, ᱢᱮᱛᱷᱤ, ᱫᱷᱟᱹᱱᱤᱭᱟ, ᱟᱨ ᱱᱚᱣᱟ ᱥᱚᱯ ᱦᱩᱭᱱᱟ ᱡᱤᱨᱟ, ᱱᱚᱜᱼᱚᱭ ᱟᱨ ᱠᱟᱞᱳ ᱡᱤᱨᱟ᱾ ᱛᱚ ᱱᱚᱣᱟ ᱠᱚ ᱱᱤᱛᱚᱜ ᱡᱚᱛᱚ ᱟᱛᱟ ᱧᱚᱜ ᱦᱟᱞᱠᱟ ᱦᱟᱞᱠᱟ ᱦᱮᱸ ᱥᱮ, ᱟᱨ ᱦᱩᱭᱩᱜ ᱜᱮᱭᱟ ᱱᱟᱜ ᱯᱟᱞᱮᱱ ᱱᱟᱜ ᱥᱟᱨᱮᱡᱚᱜ ᱠᱷᱟᱱ ᱫᱚ ᱱᱟᱯᱟᱭ ᱜᱮᱭᱟ᱾ ᱪᱚᱞᱚ ᱛᱚᱵᱮ ᱟᱛᱟ ᱞᱟᱹᱜᱤᱫ᱾ ᱱᱚᱜᱼᱚᱭ ᱛᱟᱣᱟ ᱵᱮᱥ ᱴᱷᱤᱠ ᱞᱚᱞᱚ ᱴᱷᱤᱠ ᱟᱠᱟᱱᱟ, ᱛᱚ ᱱᱚᱣᱟ ᱟᱛᱟ ᱦᱩᱭᱩᱜᱼᱟ᱾ ᱟᱨ ᱟᱛᱟ ᱞᱟᱹᱜᱤᱫ ᱵᱚᱱ ᱦᱟᱞᱠᱟ ᱦᱟᱞᱠᱟ, ᱩᱱᱟᱹᱜ ᱨᱚᱸᱜᱚ ᱨᱚᱸᱜᱚ ᱫᱚ ᱵᱟᱵᱚ ᱟᱛᱟᱭᱟ ᱥᱮ, ᱟᱨ ᱵᱟᱝᱠᱷᱟᱱ ᱫᱚ ᱨᱚᱸᱜᱚ ᱨᱚᱸᱜᱚ ᱦᱮᱸᱫᱮ ᱦᱮᱸᱫᱮ ᱧᱮᱞᱚᱜᱼᱟ᱾ ᱛᱚ ᱠᱟᱹᱴᱤᱡ ᱠᱟᱹᱴᱤᱡ ᱡᱮᱢᱚᱱ ᱚᱴᱮᱡᱚᱜ ᱢᱟ, ᱤᱱᱠᱟ ᱟᱛᱟᱭ ᱦᱩᱭᱩᱜᱼᱟ ᱥᱮ᱾ ᱛᱚ ᱟᱛᱟ ᱞᱟᱹᱜᱤᱫ ᱱᱚᱣᱟ᱾ ᱟᱨ ᱱᱚᱜᱼᱚᱭ ᱱᱚᱣᱟ ᱛᱩᱲᱤ ᱥᱩᱱᱩᱢ ᱠᱟᱱ ᱜᱮᱭᱟ ᱥᱮ, ᱛᱚ ᱱᱚᱣᱟ 1 ᱠᱤᱞᱳ ᱥᱩᱱᱩᱢ ᱦᱮᱸ ᱥᱮ, ᱱᱚᱣᱟ ᱞᱚᱞᱚ ᱧᱚᱜᱟᱹᱧ᱾ ᱟᱨ 1 ᱠᱤᱞᱳ ᱡᱚᱢ ᱜᱮᱭᱟ ᱱᱟᱜ ᱯᱟᱞᱮᱱ ᱦᱮᱸ ᱥᱮ᱾ ᱟᱨ ᱱᱚᱜᱼᱚᱭ ᱛᱟᱹᱨᱤᱡ ᱱᱚᱣᱟ ᱦᱩᱭᱱᱟ, ᱯᱩᱨᱟᱹ ᱟᱹᱰᱤ ᱪᱮᱦᱨᱟ ᱱᱚᱜᱼᱚᱭ ᱛᱟᱹᱨᱤᱡ᱾ ᱱᱤᱛᱚᱜ ᱫᱚ ᱱᱚᱣᱟ ᱨᱤᱫ ᱞᱟᱹᱜᱤᱫ᱾ ᱟᱨ ᱟᱛᱟᱭᱮᱱᱟ, ᱦᱟᱞᱠᱟ ᱦᱟᱞᱠᱟ ᱟᱛᱟᱭ ᱠᱟᱹᱧ ᱦᱮᱸ ᱥᱮ᱾ ᱛᱚ ᱱᱚᱣᱟ ᱤᱱᱟᱹᱜ ᱛᱮ ᱱᱚᱛᱮ ᱨᱮ ᱞᱚᱞᱚ ᱦᱟᱛᱟᱲᱚᱜᱼᱟ᱾ ᱱᱚᱜᱼᱚᱭ ᱥᱩᱱᱩᱢ ᱱᱚᱣᱟ ᱨᱤᱫ ᱟᱹᱜᱩ ᱞᱟᱹᱜᱤᱫ᱾ ᱟᱨ ᱱᱤᱛᱚᱜ ᱫᱚ ᱱᱚᱜᱼᱚᱭ ᱜᱩᱲᱜᱩ ᱫᱷᱤᱨᱤ ᱨᱮᱜᱮᱧ ᱨᱤᱫᱟ᱾ ᱤᱧᱟᱹᱜ ᱢᱤᱠᱥᱪᱟᱨ ᱢᱮᱥᱤᱱ ᱠᱚᱫᱚ ᱵᱟᱹᱱᱩᱜ ᱟᱱᱟ ᱱᱟᱦᱟᱜ, ᱛᱚ ᱱᱚᱣᱟ ᱨᱮᱜᱮ ᱨᱤᱫ ᱦᱩᱭᱩᱜᱼᱟ᱾ ᱟᱨ ᱢᱤᱠᱥᱪᱟᱨ ᱢᱮᱥᱤᱱ ᱞᱮᱠᱟ ᱜᱮ ᱱᱚᱣᱟ ᱨᱮᱦᱚᱸ ᱜᱩᱸᱰᱟᱹᱜ ᱜᱮᱭᱟ, ᱵᱮᱥ ᱴᱷᱤᱠ ᱨᱤᱫ ᱞᱮᱠᱷᱟᱱ ᱫᱚ ᱢᱮᱥᱟ᱾ ᱥᱟᱥᱟᱝ ᱠᱚ ᱪᱮᱫ ᱞᱮᱠᱟ ᱵᱚᱱ ᱨᱤᱫᱟ, ᱚᱱᱠᱟ ᱜᱮ ᱨᱤᱫ ᱦᱩᱭᱩᱜᱼᱟ᱾ ᱟᱨ ᱱᱚᱜᱼᱚᱭ ᱫᱷᱤᱨᱤ ᱱᱟᱜ ᱩᱞᱴᱟᱹᱣ ᱠᱟᱜ ᱟᱹᱧ, ᱛᱚ ᱰᱚᱰᱷᱟᱜ ᱜᱮᱭᱟ, ᱚᱱᱟ ᱞᱟᱹᱜᱤᱫ ᱱᱟᱦᱟᱜ᱾ ᱟᱨ ᱱᱚᱜᱼᱚᱭ ᱯᱩᱨᱟᱹ ᱢᱮᱦᱮ ᱴᱷᱤᱠ ᱮᱱᱟ, ᱦᱩᱭ ᱡᱟᱨᱣᱟᱭᱮᱱᱟ᱾ ᱟᱨ ᱱᱚᱜᱼᱚᱭ ᱦᱩᱭᱮᱱᱟ, ᱯᱩᱨᱟᱹ ᱵᱮᱥ ᱴᱷᱤᱠ ᱢᱤᱦᱤᱭᱮᱱᱟ ᱟᱹᱰᱤ ᱪᱮᱦᱨᱟ᱾ ᱛᱚ ᱱᱚᱣᱟ ᱨᱮᱰᱤᱭᱮᱱᱟ ᱟᱹᱰᱤ ᱪᱮᱦᱨᱟ ᱢᱚᱥᱞᱟ ᱞᱮᱠᱟ᱾ ᱟᱨ ᱥᱚᱵᱽᱡᱤ ᱠᱚᱨᱮ ᱮᱢ ᱨᱮᱦᱚᱸ ᱜᱟᱱᱚᱜ ᱜᱮᱭᱟ ᱱᱚᱣᱟ ᱟᱹᱰᱤ ᱪᱮᱦᱨᱟ᱾ ᱛᱚ ᱱᱤᱛᱚᱜ ᱱᱚᱣᱟ ᱨᱮᱰᱤᱭᱮᱱᱟ, ᱪᱚᱞᱚ ᱱᱤᱛᱚᱜ ᱫᱚ ᱟᱪᱟᱨ ᱯᱨᱚᱥᱮᱥ ᱨᱮ ᱪᱟᱞᱟᱣ ᱦᱩᱭᱩᱜᱼᱟ᱾ ᱟᱨ ᱱᱚᱜᱼᱚᱭ ᱱᱤᱛᱚᱜ ᱡᱟᱦᱟᱸ ᱚᱱᱟ ᱢᱚᱥᱞᱟ ᱠᱚ ᱤᱭᱟᱹ ᱞᱮᱱ ᱛᱟᱦᱮᱸ, ᱚᱱᱟ ᱠᱚ ᱱᱚᱜᱼᱚᱭ ᱮᱢ ᱠᱮᱜᱼᱟᱹᱧ᱾ ᱟᱨ ᱥᱟᱥᱟᱝ ᱥᱮ ᱟᱨ ᱢᱟᱲᱟᱝ ᱮᱢ ᱟᱠᱟᱫ ᱠᱤᱱᱟ, ᱛᱚ ᱠᱚᱢ ᱫᱷᱟᱨᱟ ᱜᱮ᱾ ᱟᱨ ᱢᱟᱹᱨᱤᱪ ᱫᱚ ᱯᱚᱨᱮ ᱛᱮ ᱮᱢᱟᱹᱧ, ᱪᱤᱠᱟᱹᱛᱮ ᱵᱟᱠᱷᱟᱱ ᱦᱟᱲᱦᱟᱫᱼᱟ᱾ ᱟᱨ ᱱᱚᱜᱼᱚᱭ ᱵᱩᱞᱩᱝ ᱠᱚ ᱟᱫᱟ ᱚᱱᱩᱥᱟᱨ ᱮᱢ ᱦᱩᱭᱩᱜ ᱠᱟᱱᱟ ᱥᱮ ᱱᱚᱣᱟ ᱨᱮ᱾ ᱱᱚᱣᱟ ᱵᱮᱥ ᱴᱷᱤᱠ ᱢᱤᱞᱟᱹᱣ ᱦᱩᱭᱩᱜᱼᱟ ᱱᱚᱣᱟ᱾ ᱟᱨ ᱠᱟᱹᱴᱤᱡ ᱨᱚᱦᱚᱲ ᱨᱚᱦᱚᱲ ᱫᱷᱟᱨᱟᱭ ᱜᱮᱭᱟ, ᱚᱱᱟ ᱞᱟᱹᱜᱤᱫ ᱦᱟᱸᱜ ᱠᱟᱹᱴᱤᱡ ᱜᱷᱟᱹᱲᱤᱡ ᱜᱮ ᱦᱩᱭᱩᱜᱼᱟ ᱱᱚᱣᱟ ᱨᱮ᱾ ᱱᱚᱜᱼᱚᱭ ᱥᱩᱱᱩᱢ ᱠᱟᱹᱴᱤᱡ ᱪᱩᱞᱩᱝ ᱮᱱᱠᱷᱟᱱ ᱫᱚ ᱡᱚᱞᱫᱤ ᱫᱷᱟᱨᱟ ᱢᱤᱞᱟᱹᱜᱼᱟ ᱱᱚᱣᱟ ᱨᱮ, ᱦᱮᱸ ᱥᱮ᱾ ᱛᱚ ᱪᱚᱞᱚ ᱱᱚᱣᱟ ᱵᱮᱥ ᱴᱷᱤᱠ ᱢᱤᱞᱟᱹᱣ ᱞᱮᱜᱮ ᱵᱚᱱ᱾ ᱟᱨ ᱟᱫᱟ ᱥᱟᱨᱮᱡ ᱠᱟᱛᱮ ᱱᱚᱣᱟ ᱱᱟᱜ ᱯᱚᱨᱮᱛᱮ ᱛᱚ ᱢᱤᱫ ᱫᱚ ᱯᱨᱚᱥᱮᱥ ᱤᱭᱟᱹ ᱞᱟᱹᱜᱤᱫ ᱨᱮᱰᱤ ᱞᱟᱹᱜᱤᱫ, ᱟᱨ ᱱᱚᱣᱟ ᱯᱚᱨᱮᱛᱮ ᱤᱭᱟᱹ ᱦᱩᱭᱩᱜᱼᱟ ᱦᱟᱸᱜ, ᱦᱮᱸ ᱥᱮ᱾ ᱟᱨ ᱱᱩᱠᱤᱱ ᱫᱚᱢᱮ ᱥᱚᱠᱛᱚ ᱠᱤᱱ ᱦᱟᱞᱞᱟᱭᱮᱜᱼᱟ, ᱠᱮᱸ ᱠᱮᱸ ᱠᱟᱱᱟ ᱠᱤᱱ ᱤᱧ ᱥᱩᱨ ᱨᱮᱜᱮ᱾ ᱛᱚ ᱱᱚᱜᱼᱚᱭ ᱦᱩᱭᱮᱱᱟ ᱱᱮᱜᱼᱮ ᱱᱤᱝᱠᱟ, ᱟᱨ ᱨᱚᱦᱚᱲ ᱨᱚᱦᱚᱲ ᱧᱚᱜ ᱮᱱᱟ ᱦᱟᱞᱠᱟ, ᱚᱱᱟ ᱞᱟᱹᱜᱤᱫ ᱱᱟᱜ ᱛᱚ ᱯᱮ ᱫᱤᱱ ᱛᱟᱥᱮᱱᱟ, ᱚᱱᱟ ᱞᱟᱹᱜᱤᱫ ᱨᱚᱦᱚᱲ ᱨᱚᱦᱚᱲ ᱮᱱᱟ ᱟᱨ ᱨᱮᱰᱤ ᱦᱩᱭᱮᱱᱟ᱾ ᱟᱨ ᱱᱤᱛᱚᱜ ᱫᱚ ᱱᱚᱜᱼᱚᱭ ᱚᱱᱟ ᱰᱚᱵᱟ ᱨᱮ ᱥᱟᱢᱵᱟᱣ ᱦᱩᱭᱩᱜ ᱠᱟᱱᱟ᱾ ᱟᱨ ᱫᱚᱲᱦᱟ ᱫᱷᱟᱣ ᱱᱚᱝᱠᱟ, ᱟᱨ ᱢᱤᱫ ᱫᱷᱟᱣ ᱱᱚᱝᱠᱟ ᱱᱚᱝᱠᱟ ᱤᱭᱟᱹ ᱦᱩᱭᱩᱜᱼᱟ, ᱦᱮᱸ ᱥᱮ? ᱩᱥᱠᱮ ᱵᱟᱫ ᱚᱱᱟ ᱵᱚᱱ ᱨᱮᱰᱤᱭᱟ᱾ ᱪᱚᱞᱚ, ᱱᱚᱣᱟ ᱵᱚᱱ ᱨᱮᱰᱤ ᱞᱮᱜᱮ᱾ ᱱᱚᱜᱼᱚᱭ᱾ ᱟᱨ ᱠᱟᱹᱴᱤᱡ ᱪᱚᱴ ᱧᱚᱜ ᱢᱮ, ᱠᱮᱢᱮᱨᱟ᱾ ᱟᱨ ᱠᱟᱹᱴᱤᱡ, ᱟᱨ ᱠᱟᱹᱴᱤᱡ, ᱟᱨ ᱠᱟᱹᱴᱤᱡ᱾ ᱱᱚᱜᱼᱚᱭ, ᱟᱫᱚ ᱞᱟᱞ ᱢᱟᱹᱨᱤᱪ ᱠᱟᱱᱟ᱾ ᱟᱨ ᱯᱚᱨᱮᱛᱮ ᱮᱢ ᱤᱧ, ᱮᱱᱟᱝ ᱫᱚ ᱵᱟᱹᱧ ᱮᱢᱟ, ᱥᱤᱯᱤ ᱨᱮᱫᱚᱧ ᱫᱚᱢᱮ ᱦᱟᱲᱦᱟᱫ ᱤᱧᱟ, ᱚᱱᱟ ᱞᱟᱹᱜᱤᱫ ᱦᱟᱸᱜ ᱱᱚᱣᱟ ᱫᱚ ᱵᱟᱹᱧ ᱥᱤᱯᱤᱭᱟ᱾ ᱱᱚᱣᱟ ᱰᱚᱵᱟ ᱜᱮ ᱱᱚᱝᱠᱟ ᱱᱚᱜᱼᱚᱭ ᱦᱤᱞᱟᱹᱣ ᱦᱤᱞᱟᱹᱣᱟ, ᱮᱱᱠᱷᱟᱱ ᱜᱮ ᱢᱤᱞᱟᱹᱜᱼᱟ, ᱦᱮᱸ ᱥᱮ᱾ ᱛᱚ ᱱᱚᱜᱼᱚᱭ, ᱟᱨ ᱵᱟᱫᱽ ᱨᱮ ᱱᱚᱜᱼᱚᱭ ᱥᱩᱱᱩᱢᱤᱧ ᱫᱩᱞ ᱠᱟᱜᱼᱟ, ᱥᱩᱱᱩᱢ ᱱᱟᱦᱟᱜ ᱠᱚᱢᱚᱜ ᱜᱮᱭᱟ ᱱᱟᱦᱟᱜ ᱯᱟᱞᱮᱱ, ᱪᱤᱠᱟᱹᱛᱮ ᱩᱞ ᱟᱹᱰᱤ ᱡᱟᱹᱥᱛᱤ ᱜᱮ᱾ ᱟᱨ ᱜᱟᱛᱮ ᱠᱚ, ᱱᱚᱜᱼᱚᱭ ᱟᱪᱟᱨ ᱨᱮᱰᱤ ᱦᱩᱭᱱᱟ, ᱱᱚᱜᱼᱚᱭ ᱯᱩᱨᱟᱹ ᱵᱮᱱᱟᱣ ᱦᱩᱭ ᱠᱮᱜᱼᱟ ᱞᱮ, ᱦᱮᱸ ᱥᱮ᱾ ᱟᱨ ᱱᱩᱭ ᱥᱠᱩᱞ ᱠᱷᱚᱱ ᱱᱤᱛᱚᱜ ᱜᱮ ᱦᱮᱡ ᱮᱱᱟ, ᱟᱹᱣᱨᱤ ᱦᱤᱡᱩᱜᱼᱟ᱾ ᱮᱱᱟᱝ ᱨᱤᱧ ᱦᱮᱡ ᱟᱠᱟᱱᱟ᱾ ᱛᱚ ᱩᱞ ᱵᱟᱹᱞᱤᱧ ᱡᱚᱢ ᱟᱠᱟᱫ, ᱱᱚᱣᱟ ᱠᱚ ᱵᱮᱱᱟᱣ ᱞᱤᱧ ᱚᱱᱟ ᱞᱟᱹᱜᱤᱫ ᱛᱮᱦᱮᱧ ᱫᱚ᱾ ᱟᱨ ᱟᱹᱞᱤᱧ ᱵᱟᱨ ᱦᱚᱲ ᱞᱤᱧ ᱦᱩᱭᱩᱜᱼᱟ᱾ ᱟᱨ ᱮᱠᱷᱚᱱᱳ ᱱᱚᱣᱟ ᱵᱷᱚᱭᱮᱥ ᱫᱚ ᱨᱟᱹᱯᱩᱫ ᱮᱱᱟ ᱢᱟᱲᱟᱝ ᱥᱮᱨᱢᱟ ᱥᱮ, ᱛᱚ ᱱᱚᱣᱟ ᱯᱞᱟᱥᱴᱤᱠ ᱵᱟᱞᱟ ᱤᱭᱟᱹ ᱟᱠᱟᱫ᱾ ᱦᱮᱸ, ᱛᱤᱨ ᱠᱚ ᱢᱮᱥᱟ ᱢᱟᱲᱟᱝ ᱥᱮᱨᱢᱟ ᱛᱟᱦᱮᱸ ᱠᱟᱱ ᱪᱟᱞᱟᱣ ᱨᱮ ᱛᱟᱦᱮᱸ ᱞᱮ ᱤᱭᱟᱹ ᱞᱟ ᱨᱟᱹᱯᱩᱫ ᱠᱮᱜᱼᱟ᱾ ᱟᱨ ᱱᱤᱭᱟᱹ ᱫᱚ ᱱᱚᱣᱟ ᱨᱮ ᱦᱟᱸᱜ ᱞᱮ ᱤᱭᱟᱹᱭᱟ, ᱛᱚ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱥᱩᱱᱩᱢ ᱱᱟᱜ ᱯᱟᱞᱮᱱ ᱠᱚᱢᱚᱜ ᱞᱮᱠᱟ ᱵᱩᱡᱷᱟᱹᱣ ᱱᱤᱛᱚᱜ ᱨᱮ᱾ ᱱᱤᱱᱟᱹᱜ ᱛᱮ ᱥᱩᱱᱩᱢ ᱢᱮᱱᱟᱜᱼᱟ, ᱦᱮᱸ ᱥᱮ? ᱟᱹᱰᱤ ᱟᱨ ᱱᱩᱱᱟᱹᱜ ᱛᱮ ᱢᱮᱱᱟᱜᱼᱟ, ᱦᱮᱸ ᱥᱮ? ᱱᱤᱱᱟᱹᱜ ᱜᱟᱱᱚᱜᱼᱟ, ᱮᱱᱠᱷᱟᱱ ᱴᱷᱤᱠᱚᱜᱼᱟ ᱥᱩᱱᱩᱢ ᱱᱟᱜ ᱯᱟᱞᱮ, ᱦᱮᱸ ᱥᱮ? ᱟᱫᱚ ᱯᱟᱞᱴᱤ ᱯᱟᱞᱴᱤ ᱜᱮ᱾ ᱪᱚᱞᱚ, ᱱᱤᱛᱚᱜ ᱱᱚᱣᱟ ᱛᱟᱥᱮ ᱦᱩᱭᱩᱜᱼᱟ᱾ ᱥᱤᱛᱩᱝ ᱟᱨ ᱛᱮᱦᱮᱧ ᱢᱟ ᱨᱤᱢᱤᱞ ᱨᱤᱢᱤᱞ ᱟᱠᱟᱫᱼᱟᱭ, ᱥᱤᱛᱩᱝ᱾ ᱟᱨ ᱤᱧ ᱛᱮᱦᱮᱧ ᱦᱤᱡᱩᱜ ᱠᱟᱱᱟ, ᱯᱩᱨᱟᱹ ᱫᱟᱜ ᱛᱟᱦᱮᱸ ᱧᱩᱨᱮᱜᱼᱟ᱾ ᱯᱩᱥᱩᱨ ᱯᱩᱥᱩᱨ ᱧᱩᱨᱮᱜᱼᱟ ᱥᱮ᱾ ᱟᱨ ᱪᱚᱞᱚ, ᱱᱚᱣᱟ ᱦᱩᱭᱱᱟ ᱱᱚᱜᱼᱚᱭ᱾ ᱟᱨ ᱱᱮ ᱱᱤᱝᱠᱟ ᱟᱪᱟᱨ ᱞᱮ ᱤᱭᱟᱹ ᱠᱮᱜᱼᱟ᱾ ᱨᱮᱰᱤ ᱦᱩᱭᱱᱟ, ᱡᱟᱦᱟᱸ ᱛᱤᱱᱟᱹᱜ ᱦᱚᱲ ᱵᱟᱲᱟᱭ ᱛᱚ ᱱᱚᱝᱠᱟ ᱞᱮ ᱠᱚᱨᱟᱣ ᱠᱮᱜᱼᱟ᱾ ᱛᱚ ᱜᱟᱱᱚᱜ ᱜᱮ ᱱᱟᱜ, ᱛᱚ ᱠᱟᱹᱴᱤᱡ ᱱᱚᱣᱟ ᱨᱚᱦᱚᱲ ᱨᱚᱦᱚᱲ ᱧᱚᱜ ᱮᱱᱟ, ᱱᱚᱣᱟ ᱟᱪᱟᱨ ᱠᱚ ᱤᱭᱟᱹ ᱠᱚ ᱦᱮᱸ ᱥᱮ, ᱡᱟᱦᱟᱸ ᱴᱟᱜ ᱤᱭᱟᱹ ᱞᱟᱜ ᱞᱮ ᱯᱟᱲᱟᱜ ᱞᱮ, ᱚᱱᱟ ᱠᱚ ᱠᱟᱹᱴᱤᱡ ᱨᱚᱦᱚᱲ ᱧᱚᱜ, ᱵᱮᱥᱤ ᱫᱷᱟᱨᱟ ᱨᱚᱦᱚᱲ ᱮᱱᱟ᱾ ᱟᱨ ᱪᱤᱠᱟᱹᱛᱮ ᱦᱟᱞᱠᱟ ᱢᱟᱲᱟᱝ ᱞᱟᱹᱜᱤᱫ ᱵᱤᱞᱤ ᱵᱤᱞᱤ ᱫᱷᱟᱨᱟ ᱛᱟᱦᱮᱸ ᱠᱟᱱᱟ ᱛᱟᱦᱮᱸ ᱥᱮ᱾ ᱛᱚ ᱢᱚᱴᱟᱢ ᱦᱟᱞᱠᱟ ᱢᱚᱛᱞᱚᱵ ᱟᱨ 3-4 ᱫᱤᱱ ᱦᱩᱭᱩᱜ ᱠᱟᱱᱟ ᱵᱤᱞᱤ ᱠᱚᱜᱼᱟ ᱦᱩᱱᱟᱹᱝ ᱦᱮᱸ ᱥᱮ᱾ ᱛᱚ ᱚᱱᱟ ᱨᱮᱫᱚ ᱱᱟᱜ ᱠᱟᱹᱴᱤᱡ ᱨᱚᱦᱚᱲ ᱧᱚᱜ ᱠᱮᱜᱼᱟ ᱞᱮ, ᱟᱨ ᱢᱮᱱᱟ ᱠᱚ ᱨᱚᱦᱚᱲ ᱞᱮᱱᱠᱷᱟᱱ ᱟᱨ ᱟᱨᱦᱚᱸ ᱩᱞ ᱦᱮᱱᱟᱜ ᱠᱚᱪᱟ᱾ ᱥᱩᱱᱩᱢ ᱥᱚᱠᱛᱚ ᱡᱚᱢᱟ ᱨᱚᱦᱚᱲ ᱞᱮᱱᱠᱷᱟᱱ ᱫᱚ ᱦᱮᱸ ᱥᱮ᱾ ᱟᱫᱚ ᱵᱟᱨᱥᱤᱧ ᱭᱟ ᱛᱟᱥᱮ ᱠᱟᱛᱮ ᱚᱱᱟ ᱤᱭᱟᱹ ᱠᱟᱱᱟ, ᱴᱷᱤᱠ ᱜᱟᱱ ᱠᱚᱜᱼᱟ᱾ ᱟᱫᱚ ᱠᱟᱹᱴᱤᱡ ᱨᱚᱦᱚᱲ ᱧᱚᱜ ᱪᱮᱫ ᱫᱚ ᱵᱟᱝ᱾ ᱟᱨ ᱴᱷᱤᱠ ᱜᱮᱭᱟ, ᱱᱚᱣᱟ ᱱᱟᱜ ᱪᱮᱫ ᱞᱮᱠᱟ ᱵᱮᱱᱟᱜ ᱠᱟᱱᱟ ᱟᱨ ᱵᱮᱱᱟᱣ ᱯᱚᱨᱮ ᱱᱟᱜ ᱵᱚᱱ ᱧᱮᱞᱟ ᱦᱮᱸ ᱥᱮ᱾ ᱫᱤᱱ ᱠᱟᱞᱚᱢ ᱟᱹᱰᱤ ᱪᱮᱦᱨᱟ ᱵᱮᱱᱟᱣ ᱞᱮᱱ ᱜᱮᱭᱟ᱾ ᱟᱨ ᱱᱤᱛᱚᱜ ᱫᱷᱟᱹᱵᱤᱡ ᱚᱱᱟ ᱢᱮᱱᱟᱜ ᱜᱮᱭᱟ, ᱯᱟᱞᱟ ᱱᱤᱱᱟᱹᱜ ᱜᱟᱱ ᱢᱮᱱᱟᱜ ᱜᱮᱭᱟ ᱥᱮ ᱵᱟᱞᱮ ᱡᱚᱢ ᱪᱟᱵᱟ ᱟᱠᱟᱫᱟ᱾ ᱚᱱᱟ ᱡᱚᱢ ᱯᱮ, ᱟᱞᱮ ᱚᱱᱟ ᱡᱚᱢ᱾ ᱟᱨ ᱪᱚᱞᱚ, ᱟᱹᱰᱤ ᱜᱟᱱ ᱥᱟᱢᱟᱱ ᱠᱚ ᱛᱤᱱᱟᱹᱜ ᱜᱟᱱ ᱞᱤᱧ ᱰᱟᱵᱟ ᱡᱟᱣᱨᱟ ᱟᱠᱟᱫ ᱠᱚ ᱛᱟᱦᱮᱸ᱾ ᱱᱤᱛᱚᱜ ᱠᱷᱟᱹᱞᱤ ᱱᱟ ᱪᱚᱞᱚ ᱱᱚᱣᱟ ᱛᱚ ᱴᱚᱯ ᱫᱚ ᱵᱟᱞᱮ ᱴᱚᱯᱟ, ᱴᱚᱯᱟ ᱠᱷᱟᱱ ᱫᱚ ᱱᱤᱛᱚᱜ ᱫᱟᱜ ᱯᱩᱨᱟᱹ ᱵᱷᱟᱯ ᱚᱰᱚᱠᱚᱜᱼᱟ᱾ ᱟᱨ ᱜᱟᱢᱪᱷᱟ ᱛᱟᱱᱟᱜ ᱛᱮ ᱟᱞᱮ ᱛᱚᱞ ᱠᱟᱜᱼᱟ ᱱᱚᱣᱟ ᱫᱚ᱾ ᱦᱟᱛᱟᱥ ᱦᱩᱭᱩᱜᱼᱟ᱾ ᱪᱚᱞᱚ, ᱟᱫᱚ ᱛᱚ ᱩᱢ ᱞᱮᱱ ᱜᱮᱞᱤᱧ᱾ ᱟᱨ ᱱᱩᱭ ᱫᱚ ᱩᱢᱟᱭ ᱥᱮ ᱵᱟᱝ ᱛᱮᱦᱮᱧ ᱫᱚ? ᱩᱢᱟᱭ ᱩᱢᱩᱜ ᱠᱟᱱᱟ᱾ ᱪᱷᱟᱲᱟ ᱪᱷᱟᱲᱟ ᱱᱤᱛᱚᱜ ᱫᱚ᱾ ᱟᱨ ᱜᱟᱛᱮ ᱠᱚ, ᱱᱤᱛᱚᱜ ᱫᱚ ᱟᱹᱭᱩᱵᱚᱜ ᱠᱟᱱᱟ ᱦᱮᱸ ᱥᱮ, ᱪᱟᱸᱫᱚ ᱦᱟᱹᱥᱩᱨᱚᱜ ᱞᱟᱜᱟᱱᱟ᱾ ᱟᱨ ᱱᱚᱛᱮᱧ ᱦᱮᱡ ᱟᱠᱟᱱᱟ, ᱛᱚ ᱛᱟᱥᱮ ᱞᱟᱜ ᱞᱮ ᱛᱚ ᱚᱱᱟ ᱫᱮᱠᱷᱟ ᱞᱟᱜᱟᱱᱟ᱾ ᱟᱨ ᱛᱮᱦᱮᱧ ᱵᱷᱤᱰᱤᱭᱳ ᱠᱚᱫᱚ ᱱᱟᱦᱟᱜ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱞᱟᱭᱤᱠ ᱠᱟᱜ ᱯᱮ, ᱠᱚᱢᱮᱱᱴ ᱠᱟᱜ ᱯᱮ᱾ ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ, ᱪᱮᱱᱮᱞ ᱠᱚ ᱥᱟᱵᱥᱠᱨᱟᱭᱤᱵ ᱯᱮ, ᱛᱚᱵᱮ ᱮᱱᱠᱷᱟᱱ ᱡᱚᱠᱷᱚᱱ ᱜᱮ ᱟᱨᱦᱚᱸ ᱱᱟᱣᱟ ᱱᱟᱣᱟ ᱵᱷᱤᱰᱤᱭᱳ ᱠᱚᱞᱮ ᱟᱯᱞᱳᱰᱟ, ᱛᱚ ᱟᱯᱰᱮᱴ ᱧᱟᱢ ᱯᱮ᱾ ᱟᱨ ᱱᱚᱜᱼᱚᱭ ᱛᱟᱹᱨᱤᱡ ᱱᱚᱜᱼᱚ ᱱᱚᱝᱠᱟ ᱞᱮ ᱴᱚᱯᱟᱨ ᱟᱠᱟᱜᱼᱟ᱾ ᱟᱨ ᱱᱚᱣᱟ ᱫᱚ ᱤᱭᱟᱹ ᱫᱚ ᱵᱟᱝ ᱠᱟᱱᱟ ᱪᱮᱫ, ᱱᱚᱣᱟ ᱡᱟᱦᱟᱸ ᱢᱮᱱᱟ ᱠᱚ ᱡᱷᱚᱞᱟ ᱨᱮᱱᱟᱜ ᱤᱭᱟᱹ ᱠᱟᱱᱟ, ᱦᱮᱸ ᱥᱮ, ᱛᱚ ᱚᱱᱟᱜᱮ᱾ ᱟᱨ ᱱᱚᱣᱟ ᱛᱚ ᱵᱷᱟᱯ ᱦᱚᱸ ᱵᱟᱭ ᱵᱷᱟᱯᱚᱜᱼᱟ, ᱦᱮᱸ ᱥᱮ᱾ ᱟᱨ ᱴᱚᱯᱟᱜ ᱠᱷᱟᱱ ᱫᱚ ᱱᱚᱣᱟ ᱵᱷᱟᱯᱚᱜᱼᱟ, ᱦᱮᱸ ᱥᱮ᱾ ᱟᱨ ᱱᱮᱜᱼᱮ ᱱᱤᱱᱟᱹᱜ ᱱᱟᱦᱟᱜ ᱛᱟᱥᱮ ᱟᱠᱟᱫᱟᱹᱧ᱾ ᱟᱨ ᱛᱮᱦᱮᱧ ᱦᱚᱸ ᱨᱤᱢᱤᱞᱮᱜᱼᱟ ᱟᱹᱰᱤ ᱥᱚᱠᱛᱚ ᱜᱮ, ᱱᱚᱜᱼᱚᱭ ᱧᱮᱞ ᱫᱟᱲᱮᱭᱟᱜ ᱠᱟᱱᱟ, ᱛᱟᱭᱱᱚᱢ ᱥᱮᱫ ᱟᱹᱰᱤ ᱥᱚᱠᱛᱚ ᱨᱤᱢᱤᱞ ᱧᱮᱞᱚᱜ ᱠᱟᱱᱟ᱾ ᱟᱨ ᱪᱚᱞᱚ, ᱱᱤᱛᱚᱜ ᱱᱚᱣᱟᱧ ᱤᱫᱤᱭᱟ᱾ ᱟᱨ ᱫᱟᱜ ᱦᱤᱡᱩᱜᱼᱟ ᱥᱮ ᱪᱮᱫ ᱞᱮᱠᱟ? ᱫᱤᱱ ᱜᱮ ᱱᱤᱝᱠᱟ ᱠᱟᱹᱴᱤᱡ ᱠᱟᱹᱴᱤᱡ ᱧᱩᱨᱮᱫ ᱜᱮᱭᱟ, ᱦᱮᱸ ᱥᱮ᱾ ᱦᱤᱡᱩᱜᱼᱟ ᱥᱮ ᱵᱟᱝ, ᱯᱚᱴᱚᱨᱮᱜᱼᱟᱭ ᱱᱟᱦᱟᱜ᱾